ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱭᱩᱴᱩᱵ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱨ ᱟᱥᱟᱭᱟᱞᱤᱧ ᱱᱟᱯᱟᱭ ᱨᱮ ᱢᱮᱱᱟᱜ ᱯᱮᱭᱟ᱾ ᱟᱨ ᱟᱞᱮ ᱦᱚᱸ ᱟᱹᱰᱤ ᱵᱮᱥ ᱨᱮ ᱱᱟᱯᱟᱭ ᱨᱮ ᱢᱮᱱᱟᱜ ᱞᱮᱭᱟ᱾ ᱟᱨ ᱛᱮᱦᱮᱧ ᱫᱚ ᱱᱟᱦᱟᱜ ᱰᱮᱴ ᱦᱩᱭᱩᱜ ᱠᱟᱱᱟ 15 ᱛᱟᱹᱨᱤᱠᱷ ᱠᱟᱱᱟ᱾ ᱟᱨ ᱥᱮᱛᱟᱜ ᱵᱟᱡᱟᱜ ᱠᱟᱱᱟ ᱱᱟᱦᱟᱜ ᱱᱤᱛᱚᱝ 12:30, 12ᱴᱟ ᱱᱟᱦᱟᱜ, 12:30 ᱵᱟᱡᱟᱭᱮᱱᱟ᱾ ᱟᱨ ᱱᱤᱛᱚᱝ ᱚᱰᱚᱠ ᱟᱠᱟᱱᱟᱞᱮ ᱟᱞᱮᱭᱟᱜ ᱚᱲᱟᱜ ᱛᱮ, ᱢᱟᱱᱮ ᱤᱧᱟᱹᱜ ᱡᱟᱱᱟᱢ ᱚᱲᱟᱜ ᱛᱮ ᱱᱟᱦᱟᱜ᱾ ᱟᱨ ᱡᱚᱛᱚ ᱦᱚᱲ ᱞᱮ, ᱟᱞᱮ ᱯᱷᱮᱢᱤᱞᱤ ᱱᱟᱦᱟᱜ ᱞᱮ ᱚᱰᱚᱠ ᱟᱠᱟᱱᱟ ᱯᱩᱱ ᱦᱚᱲ᱾ ᱟᱨ ᱫᱮᱠᱷᱟᱣ ᱟᱯᱮᱭᱟᱞᱤᱧ ᱱᱟᱦᱟᱜ ᱚᱸᱰᱮ ᱥᱮᱱ ᱠᱟᱛᱮ ᱟᱞᱮᱭᱟᱜ ᱚᱲᱟᱜ ᱠᱚ ᱱᱟᱦᱟᱜ᱾ ᱟᱨ ᱛᱮᱦᱮᱧᱟᱜ ᱵᱞᱚᱜ ᱜᱮ ᱛᱟᱵᱚᱱ ᱢᱩᱪᱟᱹᱫ ᱫᱷᱟᱹᱵᱤᱡ ᱧᱮᱞ ᱯᱮ᱾ ᱟᱨ ᱪᱮᱫ ᱞᱮᱠᱟ ᱱᱟᱦᱟᱜ ᱯᱮ ᱵᱩᱡᱷᱟᱹᱣᱟ, ᱠᱚᱢᱮᱱᱴ ᱟᱨ ᱞᱟᱭᱤᱠ ᱫᱚ ᱟᱞᱚ ᱯᱮ ᱦᱤᱲᱤᱧᱟ ᱛᱟᱵᱚᱱ᱾ ᱟᱨ ᱱᱚᱛᱮ ᱨᱮ ᱢᱟᱨᱟᱝ ᱵᱤᱴᱤ ᱢᱮᱱᱟᱭᱟ, ᱧᱮᱞ ᱫᱟᱲᱮᱭᱟᱭ ᱠᱟᱱᱟ ᱯᱮ᱾ ᱟᱨ ᱦᱚᱯᱚᱱ ᱵᱤᱴᱤ ᱚᱠᱟᱭᱮᱱᱟᱭ? ᱥᱩᱭᱴᱤ, ᱩᱱᱤ ᱫᱚ ᱚᱱᱛᱮ ᱨᱮ ᱫᱩᱲᱩᱵ ᱟᱠᱟᱱᱟ ᱛᱟᱞᱮ᱾ ᱛᱚ let's ᱜᱳ, ᱥᱴᱟᱨᱴ ᱞᱮᱜᱮ ᱞᱤᱧ ᱛᱮᱦᱮᱧᱟᱜ ᱵᱞᱚᱜ ᱫᱚ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱯᱟᱨᱠ ᱠᱟᱱᱟ, ᱨᱟᱭᱨᱚᱝᱯᱩᱨ ᱨᱮᱱᱟᱝ ᱯᱟᱨᱠ᱾ ମାମା ଜାଣିଛ, ଆମେ ବେବି ଚିଆ ମୁଁ ଯାଇଥିଲି। ᱦᱮᱸ, ᱟᱨ ᱱᱤᱛᱚᱝ ᱥᱮᱱ ᱦᱩᱭᱩᱜ ᱠᱟᱱᱟ ᱱᱟᱦᱟᱜ᱾ ᱛᱚ ᱱᱩᱭ ᱫᱚ ᱪᱟᱹᱞᱩ ᱠᱟᱜᱼᱟᱭ ᱛᱟᱞᱮ, ᱟᱨ ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱟᱨᱟ ᱨᱟᱥᱛᱟ ᱯᱮ ᱧᱮᱞ ᱫᱟᱲᱮᱭᱟᱜ ᱠᱟᱱᱟ ᱟᱞᱮ ᱡᱟᱱᱟᱢ ᱚᱲᱟᱜ ᱥᱮᱱᱚᱜ ᱨᱮᱱᱟᱝ᱾ ᱟᱨ ᱱᱚᱜᱼᱚᱭ ᱛᱟᱨᱟ ᱛᱤᱱᱟᱹᱝ ᱱᱟᱯᱟᱭ ᱧᱮᱞᱚᱜ ᱠᱟᱱᱟ, ᱵᱷᱤᱭᱩ ᱧᱮᱞ ᱫᱟᱲᱮᱭᱟᱜ ᱠᱟᱱᱟ ᱯᱮ᱾ ᱟᱨ ᱚᱱᱛᱮ ᱨᱮ ᱰᱩᱝᱨᱤ ᱢᱮᱱᱟᱜᱼᱟ ᱡᱚᱡᱚᱢ ᱛᱤ ᱯᱟᱥᱴᱟ ᱥᱮᱫ ᱛᱮ, ᱧᱮᱞ ᱫᱟᱲᱮᱭᱟᱜ ᱠᱟᱱᱟ ᱯᱮ᱾ ᱯᱩᱨᱟᱹ ᱪᱮᱦᱨᱟ ᱧᱮᱞᱚᱜ ᱠᱟᱱᱟ, ᱵᱤᱭᱩᱴᱤᱯᱷᱩᱞ᱾ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱥᱟᱡᱟᱣ ᱵᱟᱲᱟᱭᱮᱫᱼᱟ ᱠᱚ ᱯᱩᱨᱟᱹ ᱱᱚᱣᱟ ᱯᱷᱤᱞᱰ᱾ ᱟᱨ ᱮᱠᱪᱩᱭᱮᱞᱤ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱱᱟᱦᱟᱜ ᱦᱤᱡᱩᱜ ᱞᱟᱹᱜᱤᱫ ᱠᱤᱱ ᱱᱚᱰᱮ᱾ ᱱᱚᱰᱮ ᱯᱩᱨᱟᱹ ᱠᱚ ᱥᱟᱡᱟᱣ ᱵᱟᱲᱟᱭᱮᱫᱼᱟ ᱱᱤᱛᱚᱝ ᱠᱷᱚᱱ ᱜᱮ᱾ ᱯᱷᱟᱭᱱᱟᱞᱤ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱥᱮᱴᱮᱨ ᱦᱩᱭᱱᱟᱞᱮ᱾ ᱥᱮᱴᱮᱨ ᱮᱱᱟᱞᱮ ᱱᱚᱰᱮ ᱟᱞᱮ ᱚᱲᱟᱜ ᱛᱮ᱾ ᱟᱨ ᱱᱤᱛᱚᱝ ᱥᱟᱢᱱᱟ ᱨᱮᱜᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱟᱨᱟᱝ ᱢᱩᱱᱜᱟᱹ ᱫᱟᱨᱮ ᱠᱟᱱᱟ᱾ ᱛᱚ ᱤᱧ ᱟᱲᱟᱜ ᱠᱚ ᱥᱚᱠᱛᱚᱧ ᱠᱩᱥᱤᱭᱟᱜᱼᱟ, ᱥᱚ ᱤᱧ ᱢᱮᱱᱮᱫᱼᱟ ᱛᱮᱦᱮᱧ ᱤᱧ ᱱᱤᱛᱚᱝ ᱢᱩᱱᱜᱟᱹ ᱟᱲᱟᱜ ᱤᱧ ᱩᱛᱩᱭᱟ, ᱛᱟᱨᱯᱚᱨᱮ ᱵᱟᱥᱠᱮ ᱫᱟᱠᱟ ᱥᱟᱞᱟᱜ ᱤᱧ ᱡᱚᱢᱟ᱾ ᱥᱚ ᱱᱤᱛᱚᱝ ᱢᱩᱱᱜᱟᱹᱧ ᱛᱤᱭᱩᱜᱮᱜᱼᱟ ᱟᱨ ᱤᱧᱟᱹᱜ ᱟᱲᱟᱜ ᱯᱷᱮᱵᱟᱨᱮᱴ᱾ ᱥᱚ ᱚᱱᱟ ᱠᱷᱟᱹᱛᱤᱨ ᱱᱚᱰᱮ ᱞᱚᱵᱽ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱯᱩᱨᱟᱹ ᱪᱮᱦᱨᱟ ᱢᱩᱱᱜᱟᱹ ᱫᱟᱨᱮ ᱢᱮᱱᱟᱜᱼᱟ᱾ ᱛᱚ ᱱᱤᱛᱚᱝ ᱦᱟᱸᱜ ᱛᱤᱭᱳᱜ ᱦᱩᱭᱩᱜ ᱠᱟᱱᱟ, ᱧᱮᱞ ᱫᱟᱲᱮᱭᱟᱜ ए ट्विंकल, कैच करो। ᱤᱱᱟᱹᱜ ᱢᱟᱨᱟᱝ ᱢᱟᱨᱟᱝ ᱰᱷᱟᱞᱠᱟ ᱰᱷᱟᱞᱠᱟ ᱤᱭᱟᱹ ᱧᱮᱞᱚᱜ ᱠᱟᱱᱟ᱾ ᱵᱟᱨᱭᱟ ᱯᱮᱭᱟ ᱛᱮᱜᱮ ᱦᱩᱭᱩᱜᱼᱟ᱾ ᱦᱳᱭ, ᱟᱲᱟᱜ ᱵᱟᱝ, ᱤᱫᱤ ᱫᱚ ᱵᱟᱝ, ᱩᱛᱩᱭ ᱞᱟᱹᱜᱤᱫ᱾ ᱦᱳᱭ᱾ ᱦᱳᱭ, ᱱᱤᱛᱚᱜ ᱫᱷᱟᱨᱟ ᱜᱮ᱾ ᱦᱳᱭ᱾ ᱦᱳᱭ᱾ ᱱᱚᱣᱟ ᱫᱚ ᱢᱟᱲᱟᱝ ᱫᱟᱨᱮ ᱞᱮᱱᱟ ᱛᱟᱦᱮᱸᱫ, ᱥᱚᱠᱛᱚ ᱢᱟᱨᱟᱝ ᱫᱟᱨᱮ ᱞᱮᱱᱟ, ᱚᱱᱟ ᱫᱚ ᱨᱟᱹᱯᱩᱫ ᱮᱱᱛᱮ ᱟᱨ ᱢᱤᱫ ᱫᱷᱟᱣ ᱚᱢᱚᱱ ᱟᱠᱟᱱᱟ ᱟᱨᱦᱚᱸ᱾ ᱦᱩᱰᱤᱧ, ᱟᱞᱮ ᱡᱮᱛᱮ ᱵᱮᱲᱟ ᱦᱩᱰᱤᱧ ᱦᱩᱰᱤᱧ ᱞᱤᱧ ᱛᱟᱦᱮᱸ ᱠᱟᱱᱟ, ᱩᱱ ᱡᱚᱠᱷᱚᱱ ᱠᱷᱚᱱ ᱱᱚᱣᱟ ᱫᱟᱨᱮ ᱢᱮᱱᱟᱜᱼᱟ᱾ ᱱᱚᱰᱮ ᱢᱩᱱᱜᱟᱹ ᱟᱲᱟᱜ ᱯᱷᱚᱫ ᱦᱩᱭᱩᱜ ᱠᱟᱱᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱩᱠᱤᱱ ᱠᱤᱱ ᱮᱱᱮᱡ ᱠᱟᱱᱟ ᱛᱟᱵᱮᱨ ᱟᱛᱮ᱾ ᱩᱱᱤ ᱫᱚ ᱥᱩᱭᱴᱤ ᱱᱚᱛᱮ ᱨᱮᱯᱮ ᱧᱮᱞ ᱫᱟᱲᱮᱭᱟᱭ ᱠᱟᱱᱟ, ᱢᱮᱨᱚᱢᱮ ᱮᱢᱟᱭ ᱠᱟᱱᱟ ᱢᱩᱱᱜᱟᱹ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱚᱰᱮ ᱵᱟᱥᱠᱮ ᱫᱟᱠᱟ, ᱢᱩᱱᱜᱟᱹ ᱟᱲᱟᱜ ᱨᱚᱦᱚᱲ ᱦᱟᱹᱠᱩ, ᱟᱨ ᱱᱚᱰᱮ ᱦᱩᱭᱩᱜ ᱠᱟᱱᱟ ᱟᱢᱲᱟ ᱨᱚᱦᱚᱲ ᱦᱟᱹᱠᱩ, ᱟᱨ ᱵᱷᱩᱸᱰᱤ ᱫᱚ ᱮᱴᱟᱜ ᱨᱮ, ᱵᱷᱩᱸᱰᱤ ᱟᱨ ᱪᱮᱫ, ᱠᱩᱸᱫᱽᱨᱤ᱾ ᱱᱤᱛᱚᱝ ᱡᱚᱢ ᱦᱩᱭᱩᱜ ᱠᱟᱱᱟ᱾ ᱠᱚᱬ? ᱦᱟᱹᱠᱩ? ᱨᱚᱦᱚᱲ ᱦᱟᱹᱠᱩ? ᱱᱚᱰᱮ ᱵᱤᱱ ᱧᱮᱞ ᱫᱟᱲᱮᱭᱟᱠᱚ ᱠᱟᱱᱟ, ᱱᱩᱠᱩ ᱢᱮᱨᱚᱢ ᱮᱱᱟᱝ ᱠᱷᱚᱱᱟᱜ ᱠᱚ ᱥᱟᱵ ᱵᱟᱲᱟᱭ ᱠᱟᱱᱟ ᱦᱟᱱᱛᱮ ᱱᱟᱛᱮ᱾ ᱚᱠᱚᱭᱤᱡ ᱢᱮᱨᱚᱢ ᱠᱟᱱ ᱪᱚᱝ? ᱰᱤᱰᱤ ᱟᱛᱮ ᱡᱚᱢᱮᱜᱼᱟ᱾ ᱵᱟᱹᱵᱩ, ᱟᱢᱟᱜ ᱪᱮᱛᱟᱱ ᱨᱮ ᱤᱭᱟᱹᱭ ᱢᱮ᱾ ଏମିତି କର ତାକୁ, ଏମିତି ଉଠିବ, ଏମିତି ଦେଖ, ଦେଖ। ହାପେ, ହାପେ, ହାପେ। ᱱᱚᱝᱠᱟ ᱮᱢᱟᱭ ᱯᱮ, ᱫᱮᱱ ᱦᱟᱯᱮ᱾ ᱫᱮ, ᱵᱮᱵᱤ, ᱫᱮᱱ, ଏଇଟା ଦେଖ, କେମିତି କରିବ, ଦେଖ। ᱵᱮᱵᱤ, ᱴᱩᱭᱤᱝᱠᱮᱞ, ᱟᱢ ᱛᱩᱞᱟᱭ ᱢᱮ ᱪᱮᱛᱟᱱ ᱥᱮᱫ᱾ ᱵᱮᱵᱤ, ᱡᱟᱣ, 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 ᱡᱟᱣ᱾ ᱵᱮᱵᱤ, ᱵᱮᱵᱤ, ᱱᱮ, ᱮᱢᱛᱤ, ᱮᱢᱛᱤ ᱠᱚᱨ, ᱮᱢᱛᱤ, ᱮᱢᱛᱤ᱾ ᱵᱚᱛᱚᱨᱚᱜ ᱠᱟᱱᱟᱭ᱾ ᱨᱚᱠ ᱪᱮᱛᱟᱱ ᱛᱩᱞᱟᱭ ᱢᱮ, ᱴᱩᱭᱤᱝᱠᱮᱞ᱾ ᱩᱫᱽᱜᱟᱹᱨ ᱪᱟᱵᱟᱭᱮᱱ ᱫᱮ, ᱞᱚᱦᱚᱫ ᱪᱟᱵᱟᱭᱮᱱᱟ ᱩᱫᱽᱜᱟᱹᱨ ᱛᱮ᱾ ᱵᱟᱵᱟ, ᱵᱟᱵᱟ᱾ ᱥᱩᱭᱴᱤ ᱟᱸᱡᱚᱢ ᱢᱮ, ᱥᱩᱭᱴᱤ ᱮᱢᱟᱢ ᱠᱟᱱᱟ᱾ ᱱᱮ, ᱫᱮ, ᱫᱮ, ᱠᱟᱠᱩ ᱫᱮ᱾ ᱦᱤᱡᱩᱜ ᱢᱮ᱾ ᱱᱮ, ᱱᱚᱝᱠᱟ ᱟᱭ ᱢᱮ, ᱱᱮ᱾ ବଡ଼ଟା ଦିଅ, ବଡ଼ଟା ଦିଅ। ବୁବୁ କରିବନି। ବୁବୁ, ବୁବୁ କାନାଇ। ଦେ, ଛାଡ଼ି ଦେ, ଛାଡ଼ି ଦେ। ନେ, ନେ, ନେ। ନେ, ବେବି ଦେବ। ବେବି ନେ, ତାକୁ ଦେ, ତାକୁ। ତାକୁ ଦେ, ମେଁକୁ ଦେ। ଗୋଟ, ଗୋଟ କୁ ଦେ। ଦେ, କାକା ଦେ। ଡରୁଛି ଏଇଟା ଦେବା ପାଇଁ ବି। ଏ, ସେ ନିଜେ ଯିବ। ᱟᱞᱚ ᱵᱟ, ᱟᱡ ᱪᱟᱞᱟᱜᱼᱟᱭ, ᱟᱡ ᱪᱟᱞᱟᱜᱼᱟᱭ᱾ କିଛି କରିବନି। ନେ, ଏଟା, ଏଟା ନେ। ନେ, ନେ, ନେ। ବେବି ଆସ, ବେବି ଆସ। ᱦᱟᱯᱮ, ᱦᱟᱯᱮ, ᱦᱟᱯᱮ᱾ ᱫᱮ᱾ ᱵᱟᱹᱵᱩ, ᱟᱢ ᱴᱷᱮᱱ ᱫᱮᱡᱚᱜ ᱦᱤᱡᱩᱜ ᱢᱮ᱾ ᱢᱟᱥᱮ᱾ ᱪᱟᱞᱟᱜ᱾ ए, देखो पापा के पास। ᱚᱡᱽᱨᱟ ᱠᱚᱨᱮ ᱫᱚ᱾ ᱟᱹᱛᱩ ᱦᱚᱪᱚ ᱠᱟᱱᱟᱭ, ᱚᱡᱽᱨᱟ᱾ ବହୁତ ପାଗ କରେ। କ'ଣ? ᱵᱟᱭ ᱥᱮᱴᱮᱨᱮᱜᱼᱟ, ᱮᱱᱟᱝ ᱠᱷᱚᱱᱟᱜ ᱛᱤᱭᱳᱜ ᱥᱟᱱᱟᱭᱮ ᱠᱟᱱᱟ ᱢᱮᱨᱚᱢ ᱮᱢ ᱡᱚᱠᱷᱟᱨ᱾ ᱵᱚᱛᱚᱨ ᱦᱚᱸ ᱵᱚᱛᱚᱨᱚᱜ ᱠᱟᱱᱟ, ᱛᱤᱭᱳᱜ ᱦᱚᱸ ᱥᱟᱱᱟᱭᱮ ᱠᱟᱱᱟ᱾ ᱚᱠᱟᱨᱤᱧ ᱥᱮᱴᱮᱨᱟ? ᱪᱮᱫ ᱞᱮᱠᱟᱨᱤᱧ ᱥᱮᱴᱮᱨᱟ? ᱢᱟ ᱚᱸᱰᱮ ᱟᱬᱜᱚ᱾ ᱦᱟᱱᱮ ᱥᱮᱴᱮᱨ ᱠᱮᱜᱼᱟᱭ᱾ ᱟᱨ ᱢᱮᱫ ᱩᱠᱩᱨᱤᱡ ᱛᱟᱢ, ᱢᱮᱫ? ᱢᱮᱫ ᱩᱠᱩᱨᱤᱡ? ᱩᱱᱤ ᱫᱚ ᱢᱟᱹᱡᱷᱤᱭᱟᱹ ᱵᱟᱹᱵᱩ ᱢᱮᱨᱚᱢ ᱯᱟᱞᱮ ᱠᱤᱱ ᱥᱟᱵ ᱠᱟᱫᱮᱭᱟ ᱮᱱᱟᱝ᱾ ଆଉ ଥରେ। ହଁ, ହଁ, ପହଞ୍ଚିଗଲା। ᱛᱚ ᱜᱟᱛᱮ ᱠᱚ, ᱱᱤᱛᱚᱝ ᱯᱷᱟᱭᱱᱟᱞᱤ ᱫᱟᱠᱟ ᱠᱚ ᱡᱚᱢ ᱵᱟᱲᱟ ᱦᱩᱭ ᱠᱟᱛᱮ ᱱᱟᱦᱟᱜ ᱱᱤᱛᱚᱝ ᱱᱚᱛᱮ ᱞᱮ ᱦᱮᱡ ᱟᱠᱟᱱᱟ ᱤᱵᱷᱤᱱᱤᱝ ᱴᱟᱭᱤᱢ ᱨᱮ᱾ ᱧᱮᱞ ᱫᱟᱲᱮᱭᱟᱜ ᱠᱟᱱᱟ ᱯᱮ ᱱᱚᱰᱮᱱᱟᱜ ᱱᱟᱡᱟᱨᱟ᱾ ᱟᱨ ᱱᱚᱰᱮ ᱜᱮ ᱱᱟᱦᱟᱜ ᱫᱨᱚᱯᱚᱫᱤ ᱢᱩᱨᱢᱩ ᱛᱤᱠᱤᱱ ᱠᱤᱱ ᱦᱤᱡᱩᱜ ᱞᱟᱹᱜᱤᱫ, ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱛᱤᱠᱤᱱ ᱦᱟᱸᱜ ᱱᱚᱰᱮ ᱜᱮ ᱱᱟᱦᱟᱜ ᱠᱤᱱ ᱦᱤᱡᱩᱜ ᱞᱟᱹᱜᱤᱫ ᱱᱟᱦᱟᱜ 23 ᱛᱟᱹᱨᱤᱠᱷ ᱦᱤᱞᱳᱜ᱾ ᱟᱨ ᱱᱚᱰᱮ ᱱᱟᱦᱟᱜ ᱩᱫᱽᱜᱷᱟᱴᱚᱱ ᱢᱮᱱᱟᱜᱼᱟ᱾ ᱥᱳ ᱚᱱᱟᱜᱮ ᱱᱟᱦᱟᱜ ᱠᱤᱱ ᱠᱚᱨᱟᱣ ᱞᱟᱹᱜᱤᱫ᱾ ᱟᱨ ᱯᱩᱨᱟᱹ ᱱᱚᱝᱠᱟ ᱛᱮᱫᱚ ᱴᱮᱱᱴ ᱠᱚᱠᱚ ᱛᱚᱞᱮᱜᱼᱟ ᱠᱚ ᱯᱩᱨᱟᱹ᱾ ᱟᱨ ᱤᱱᱟᱹᱜ ᱛᱮᱫᱚ ᱟᱞᱮ ᱞᱮ ᱛᱟᱦᱮᱸ ᱫᱟᱲᱮᱭᱟᱜᱼᱟ ᱞᱮ ᱪᱮ ᱵᱟᱞᱮ ᱛᱟᱦᱮᱸ ᱫᱟᱲᱮᱭᱟᱜᱼᱟ, ᱵᱟᱝᱠᱷᱟᱱ ᱫᱚᱧ ᱫᱮᱠᱷᱟᱣᱟᱫ ᱯᱮᱭᱟ ᱦᱩᱱᱟᱹᱝ᱾ ᱱᱚᱰᱮ ᱱᱟᱦᱟᱜ ᱦᱤᱡᱩᱜᱼᱟ ᱱᱟᱦᱟᱜ ᱠᱤᱱ᱾ ᱛᱚ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱚᱛᱮ᱾ ᱟᱨ ᱱᱚᱰᱮ ᱱᱩᱠᱩ ᱜᱤᱫᱽᱨᱟᱹ ᱢᱮᱱᱟᱜ ᱠᱚᱣᱟ, ᱫᱟᱹᱲ ᱵᱟᱲᱟᱭ ᱠᱟᱱᱟ ᱠᱚ ᱦᱟᱱᱛᱮ ᱱᱟᱛᱮ᱾ ᱟᱨ ᱱᱩᱠᱩ ᱞᱮᱴᱠᱟ ᱧᱮᱞ ᱫᱟᱲᱮᱭᱟᱠᱚ ᱠᱟᱱᱟ ᱯᱮ᱾ ᱦᱮᱞᱳ᱾ ᱟᱨ ᱟᱢᱟᱜ ᱧᱩᱛᱩᱢ ᱞᱟᱹᱭ ᱢᱮ᱾ ᱠᱟᱴᱩᱱ ᱦᱟᱸᱥᱫᱟ᱾ ᱠᱟᱴᱩᱱ ᱦᱟᱸᱥᱫᱟ? ᱦᱮᱸ᱾ ᱠᱟᱴᱩᱱ ᱦᱟᱸᱥᱫᱟ? ᱦᱮᱸ᱾ ᱱᱩᱭ ᱫᱚ ᱠᱟᱴᱩᱱ ᱦᱟᱸᱥᱫᱟ ᱠᱟᱱᱟᱭ, ᱧᱮᱞ ᱫᱟᱲᱮᱭᱟᱭ ᱠᱟᱱᱟ ᱯᱮ, ᱱᱩᱭ ᱫᱚ ᱠᱟᱴᱩᱱ ᱦᱟᱸᱥᱫᱟ᱾ ᱟᱨ ᱱᱩᱭ, ᱟᱢᱟᱜ ᱧᱩᱛᱩᱢ ᱞᱟᱹᱭ ᱢᱮ᱾ ᱢᱟᱜᱚᱞ ᱦᱟᱸᱥᱫᱟ᱾ ᱢᱟᱜᱚᱞ ᱦᱟᱸᱥᱫᱟ᱾ ᱟᱢ ᱛᱤᱱᱟᱹᱜ ᱨᱮᱢ ᱚᱞᱚᱜ ᱠᱟᱱᱟ? 6᱾ 6 ᱠᱞᱟᱥ? ᱵᱟᱹᱵᱩ, ᱟᱢᱟᱜ ᱧᱩᱛᱩᱢ ᱞᱟᱹᱭ ᱢᱮ᱾ ᱥᱤᱫᱷᱩ᱾ ᱥᱤᱫᱷᱩ᱾ ᱟᱢᱟᱜ ᱫᱚ ᱵᱟᱰᱟᱭ ᱜᱮ᱾ ᱞᱟᱹᱭ ᱢᱮ ᱫᱚ᱾ ᱥᱤᱛᱟᱞ ᱢᱩᱨᱢᱩ᱾ ᱟᱨ ᱱᱚᱛᱮ ᱨᱮᱠᱚ ᱫᱟᱹᱲ ᱵᱟᱲᱟᱭ ᱠᱟᱱ, ᱱᱩᱠᱩ ᱯᱮ ᱧᱮᱞ ᱫᱟᱲᱮᱭᱟᱠᱚ ᱠᱟᱱᱟ᱾ କ'ଣ ଆଣିଛୁ ତୁ ଏବେ? କ'ଣ କରୁଛୁ? ଆ ବେଟା। ଆ ବେଟା। ଓହୋ। ଆଉ ମାମୁଁ ଯେ ସେ କୁଆଡ଼େ ଗଲା? ᱪᱮᱞᱮ? ᱦᱮᱞᱳ᱾ ᱟᱨ ᱱᱤᱛᱚᱝ ᱱᱚᱛᱮ ᱨᱮ ᱫᱩᱲᱩᱵ ᱵᱟᱲᱟ ᱦᱩᱭ ᱟᱠᱟᱱᱟ ᱱᱟᱦᱟᱜ᱾ ᱟᱨ ᱛᱤᱱ ᱨᱮᱵᱚᱱ ᱪᱟᱞᱟᱜᱼᱟ? ᱱᱤᱛᱚᱜ ᱥᱟᱸᱜᱮ ᱥᱟᱝ? ᱫᱮᱞᱟ ᱛᱚᱵᱮ ᱵᱮᱨᱮᱫ ᱢᱮ᱾ ᱛᱚ ᱱᱤᱛᱚᱜ ᱞᱮ ᱪᱟᱞᱟᱜ ᱞᱟᱹᱜᱤᱫ ᱱᱟᱦᱟᱜ ᱚᱱᱛᱮ ᱨᱮ ᱠᱟᱹᱴᱤᱡ ᱪᱷᱳᱞᱟ ᱠᱚ ᱧᱟᱢᱚᱜᱼᱟ, ᱞᱟᱹᱰᱩ ᱠᱚ᱾ ᱛᱚ ᱚᱱᱛᱮ ᱞᱮ ᱪᱟᱞᱟᱜᱼᱟ ᱟᱨ ᱚᱸᱰᱮ ᱞᱮ ᱠᱤᱨᱤᱧ ᱡᱚᱝᱟ ᱠᱟᱹᱴᱤᱡ ᱡᱚᱢᱟᱜ ᱠᱚ᱾ ᱛᱟᱨᱯᱚᱨᱮ ᱚᱲᱟᱜ ᱥᱮᱫ ᱱᱟᱦᱟᱜ ᱪᱟᱞᱟᱣ ᱦᱩᱭᱩᱜᱼᱟ᱾ ᱟᱨ ᱟᱨ ᱪᱮᱫ ᱤᱧ ᱢᱮᱱᱟ, ᱱᱤᱛᱚᱜ ᱤᱵᱷᱤᱱᱤᱝ ᱴᱟᱭᱤᱢ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ, ᱟᱨ ᱦᱚᱲ ᱠᱚᱠᱚ ᱦᱮᱡ ᱟᱠᱟᱱᱟ, ᱜᱟᱹᱰᱤ ᱠᱚᱠᱚ ᱞᱟᱜᱟᱣ ᱠᱚ ᱪᱮᱫᱚᱜ ᱠᱟᱱᱟ᱾ ᱟᱨ ᱟᱞᱮ ᱟᱹᱛᱩ ᱦᱚᱲ ᱠᱚᱠᱚ ᱦᱮᱡ ᱟᱠᱟᱱᱟ, ᱦᱟᱱᱛᱮ ᱢᱩᱪᱟᱹᱫ ᱥᱮᱫ ᱨᱮᱠᱚ ᱫᱩᱲᱩᱵ ᱟᱠᱟᱱᱟ, ᱟᱞᱮ ᱟᱹᱛᱩ ᱚᱱᱟ ᱢᱩᱪᱟᱹᱫ ᱥᱮᱫ ᱨᱮ᱾ ᱟᱨ ᱱᱚᱛᱮ ᱡᱟᱦᱟᱸ ᱯᱮ ᱧᱮᱞ ᱫᱟᱲᱮᱭᱟᱜ ᱠᱟᱱᱟ, ᱦᱟᱱᱛᱮ ᱥᱤᱫᱷᱟᱹ ᱪᱟᱞᱟᱜ ᱠᱟᱱᱟ, ᱥᱤᱫᱷᱟᱹ ᱰᱟᱭᱨᱮᱠᱴ ᱢᱩᱨᱜᱟᱹ ᱟᱹᱛᱩ ᱚᱸᱰᱮ᱾ ᱟᱨ ᱱᱚᱛᱮ ᱫᱚ ᱟᱞᱮ ᱥᱮᱫ, ᱟᱞᱮ ᱟᱹᱛᱩ ᱫᱚ ᱱᱟᱦᱟᱜ ᱯᱩᱠᱷᱩᱨᱤᱭᱟᱹ, ᱛᱚ ᱱᱚᱛᱮ ᱰᱟᱭᱨᱮᱠᱴ ᱯᱩᱠᱷᱩᱨᱤᱭᱟᱹ᱾ ᱛᱚ ᱚᱱᱛᱮ ᱨᱮ ᱦᱟᱱᱟ ᱢᱩᱨᱜᱟᱹ ᱯᱟᱥᱴᱟ ᱨᱮ ᱢᱩᱨᱜᱟᱹ ᱦᱚᱲ, ᱯᱩᱠᱷᱩᱨᱤᱭᱟᱹ ᱯᱟᱥᱴᱟ ᱨᱮ ᱯᱩᱠᱷᱩᱨᱤᱭᱟᱹ ᱦᱚᱲ ᱠᱚ ᱫᱩᱲᱩᱵ ᱯᱮᱨᱮᱡ ᱟᱠᱟᱱᱟ ᱚᱱᱟ ᱞᱟᱥᱴ ᱨᱮ᱾ ᱟᱨ ᱟᱞᱮ ᱱᱚᱛᱮ ᱛᱟᱞᱟ ᱥᱮᱫ ᱨᱮᱞᱮ ᱫᱩᱲᱩᱵ ᱟᱠᱟᱱᱟ᱾ ᱦᱮᱡ ᱡᱚᱜ ᱟᱠᱟᱱᱟᱞᱮ, ᱟᱹᱰᱤ ᱫᱤᱱ ᱯᱚᱨᱮ ᱞᱮ ᱦᱮᱡ ᱟᱠᱟᱱᱟ ᱥᱮ, ᱮᱱᱠᱷᱟᱱ ᱫᱚ ᱱᱚᱰᱮ ᱞᱮ ᱫᱩᱲᱩᱵ ᱵᱟᱲᱟ ᱡᱚᱜ ᱟᱠᱟᱱᱟ᱾ ᱟᱨ ᱩᱱᱠᱩ ᱫᱚᱠᱚ ᱮᱱᱮᱡ ᱡᱚᱝ ᱠᱟᱱᱟ, ᱦᱟᱱᱛᱮ ᱱᱟᱛᱮ ᱫᱟᱹᱲ ᱵᱟᱲᱟᱭ ᱠᱟᱱᱟ ᱠᱚ ᱡᱚᱛᱚ᱾ ᱥᱩᱭᱴᱤ ᱢᱟ ᱢᱤᱫ ᱴᱷᱮᱱ ᱦᱚᱸ ᱛᱤᱸᱜᱩ ᱵᱟᱭ ᱴᱟᱨᱦᱟᱜ ᱠᱟᱱᱟ, ᱢᱤᱫ ᱞᱮᱛᱟᱲ ᱦᱟᱱᱛᱮ ᱱᱟᱛᱮ ᱫᱟᱹᱲ ᱵᱟᱲᱟᱭ ᱠᱟᱱᱟ᱾ ᱛᱚ ᱪᱟᱞᱟᱜ ᱟᱞᱮ ᱱᱤᱛᱚᱜ ᱫᱚ ᱱᱟᱦᱟᱜ᱾